ᱪᱮᱫ? ᱦᱮᱡ, ᱱᱚᱜᱼᱚ ᱱᱚᱛᱮ ᱨᱮ᱾ ᱟᱹᱰᱤ ᱜᱷᱟᱹᱲᱤᱡ ᱦᱩᱭᱱᱟ, ᱵᱩᱡᱷᱟᱹᱣ ᱥᱮ? ᱟᱹᱰᱤ ᱜᱷᱟᱹᱲᱤᱡ ᱦᱩᱭᱱᱟ, ᱦᱮᱱᱟᱝ ᱨᱮᱞᱟᱝ ᱦᱮᱡ ᱟᱠᱟᱱᱟ᱾ ᱟᱨ ᱱᱚᱣᱟ ᱞᱟᱴᱟ ᱥᱮᱱ ᱦᱚᱸ ᱛᱤᱱᱟᱹᱜ ᱜᱷᱟᱹᱲᱤᱡ ᱞᱟᱝ ᱛᱟᱦᱮᱱᱟ? ᱚᱱᱟᱛᱤᱧ ᱢᱮᱱᱮᱫᱼᱟ, ᱛᱮᱦᱮᱧ ᱫᱚ ᱢᱟᱞᱟᱝ ᱡᱮ ᱡᱟᱦᱟᱨᱚᱜᱼᱟ, ᱦᱳᱭ ᱥᱮ? ᱦᱳᱭ᱾ ᱟᱨ ᱤᱧ ᱦᱚᱸ ᱟᱹᱰᱤ ᱜᱷᱟᱹᱲᱤᱡ ᱦᱩᱭᱱᱟ, ᱚᱲᱟᱜ ᱨᱮ ᱦᱟᱸᱜ ᱠᱚ ᱯᱟᱱᱛᱮ ᱯᱟᱸᱡᱟᱧᱟ, ᱤᱧ ᱦᱚᱸ ᱪᱟᱞᱟᱜ ᱠᱟᱱᱟ ᱥᱮ᱾ ᱟᱢ ᱦᱚᱸ ᱪᱟᱞᱟᱜ ᱢᱮ, ᱦᱮᱸ? ᱦᱳᱭ᱾ ᱴᱷᱤᱠ ᱜᱮᱭᱟ, ᱢᱟ ᱛᱚᱵᱮ, ᱦᱮᱸ? ᱦᱳᱭ᱾ ᱧᱟᱯᱟᱢ ᱟᱞᱟᱝ ᱦᱟᱸᱜ ᱱᱚᱝᱠᱟ ᱜᱮ ᱟᱞᱟᱝ ᱫᱚ, ᱵᱩᱡᱷᱟᱹᱣ ᱥᱮ? ᱦᱳᱭ᱾ ᱦᱳᱭ, ᱢᱟ ᱛᱚᱵᱮ, ᱦᱮᱸ? ᱟᱸᱡᱚᱢ ᱢᱮᱥᱮ᱾ ᱪᱮᱫ ᱠᱟᱛᱷᱟ? ᱪᱮᱫ ᱤᱧ ᱞᱟᱹᱭᱮᱫ ᱛᱟᱦᱮᱱᱚᱜ? ᱪᱮᱫ ᱮᱢ ᱞᱟᱹᱭᱮᱫ ᱛᱟᱦᱮᱱ? ᱦᱮᱱᱟᱝ ᱩᱱᱟᱹᱜ ᱜᱷᱟᱹᱲᱤᱡ ᱞᱟᱴᱟ ᱨᱮᱞᱟᱝ ᱛᱟᱦᱮᱸᱭᱮᱱᱟ, ᱚᱸᱰᱮ ᱜᱮᱛᱚ ᱡᱚᱛᱚᱣᱟᱜ ᱮᱢ ᱞᱟᱹᱭ ᱪᱟᱵᱟ ᱟᱹᱫᱤᱧᱟ᱾ ᱟᱨᱦᱚᱸ ᱪᱮᱫ ᱵᱟᱹᱠᱤ ᱢᱮᱱᱟᱜᱼᱟ ᱢᱟᱥᱮ? ᱚᱱᱟ ᱢᱟ ᱦᱳᱭ ᱜᱮ ᱡᱮ᱾ ᱟᱫᱚ? ᱢᱮᱱᱠᱷᱟᱱ ᱤᱧ ᱪᱮᱫ ᱤᱧ ᱞᱟᱹᱭᱮᱫ ᱛᱟᱦᱮᱱ ᱥᱮ, ᱱᱚᱜᱼᱚᱭ ᱨᱚᱡᱚ ᱯᱚᱨᱚᱵᱽ ᱠᱚ ᱥᱮᱴᱮᱨᱚᱜ ᱠᱟᱱᱟ᱾ ᱢᱤᱫᱴᱤᱡ ᱜᱟᱱ ᱥᱟᱹᱲᱤ ᱦᱩᱱᱟᱹᱢ ᱦᱟᱛᱟᱣ ᱟᱹᱧᱟ᱾ ᱳᱦᱳ, ᱥᱟᱹᱲᱤ ᱠᱟᱛᱷᱟ ᱵᱟ? ᱦᱳᱭ᱾ ᱭᱟ, ᱥᱟᱹᱲᱤ ᱮᱠᱞᱟ ᱫᱚ ᱵᱟᱝᱟ, ᱥᱟᱹᱲᱤ, ᱥᱟᱭᱟ, ᱡᱮᱠᱮᱴ ᱥᱟᱞᱟᱜ ᱛᱮ ᱟᱨᱚ ᱵᱷᱤᱛᱟᱹᱨ ᱵᱟᱦᱮᱨ ᱡᱚᱛᱚᱣᱟᱜ ᱤᱧ ᱥᱟᱞᱟᱜ ᱤᱧ ᱠᱤᱨᱤᱧ ᱟᱢᱟ, ᱵᱩᱡᱷᱟᱹᱣ? ᱵᱩᱡᱷᱟᱹᱣ ᱠᱮᱜ ᱟᱢ? ᱦᱳᱭ᱾ ᱟᱢ ᱢᱤᱫᱴᱟᱝ ᱠᱟᱹᱢᱤ ᱢᱮ, ᱜᱟᱯᱟ ᱟᱢ ᱟᱭᱳ ᱢᱮᱱ ᱠᱟᱛᱮᱱ ᱡᱟᱦᱟᱱᱟᱜ ᱪᱷᱚᱵᱤ ᱠᱟᱛᱮᱱ ᱜᱮ ᱚᱰᱚᱠ ᱦᱤᱡᱩᱜ ᱢᱮᱥᱮ ᱱᱟᱦᱟᱜ᱾ ᱵᱟᱡᱟᱨ ᱠᱷᱚᱱ ᱟᱢ ᱞᱟᱹᱜᱤᱫ ᱯᱩᱨᱟᱹ ᱯᱟᱹᱧᱪᱤ ᱥᱟᱹᱲᱤ ᱞᱟᱝ ᱠᱤᱨᱤᱧ ᱟᱢᱟ ᱟᱫᱚ᱾ ᱦᱳᱭ ᱛᱚᱵᱮ᱾ ᱦᱳᱭ ᱛᱚᱵᱮ ᱢᱟ, ᱦᱮᱸ? ᱦᱳᱭ᱾ ᱴᱷᱤᱠ ᱜᱮᱭᱟ ᱢᱟ᱾ ᱦᱳᱭ ᱛᱚᱵᱮ᱾ No, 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 no. ᱟᱫᱚ ᱞᱚᱞᱤᱛᱟ, ᱟᱹᱰᱤ ᱫᱤᱱ ᱠᱷᱚᱱ ᱧᱮᱯᱮᱞ ᱵᱟᱝᱟ, ᱨᱚᱯᱚᱲ ᱵᱟᱝᱟ, ᱠᱟᱛᱷᱟ ᱪᱮᱫ? ᱱᱮᱛᱟᱨ ᱢᱟ ᱯᱷᱳᱱ ᱦᱚᱸ ᱵᱟᱢ ᱯᱷᱳᱱᱮᱜᱼᱟ᱾ ᱠᱟᱛᱷᱟ ᱫᱚ ᱟᱨ ᱪᱮᱫ, ᱟᱢ ᱢᱟᱢ ᱵᱟᱲᱟᱭ ᱜᱮᱭᱟ, ᱚᱲᱟᱜ ᱨᱮ ᱵᱟᱨ ᱦᱚᱲ ᱜᱮᱭᱟᱞᱤᱧ, ᱟᱭᱳ ᱟᱨ ᱤᱧ᱾ ᱦᱮᱸ᱾ ᱠᱟᱹᱢᱤ ᱠᱚᱨᱮ ᱵᱮᱥᱛᱚᱧ ᱛᱟᱦᱮᱱ ᱠᱟᱱᱟ ᱥᱮ, ᱚᱱᱟ ᱠᱷᱟᱹᱛᱤᱨ ᱟᱢ ᱥᱟᱶ ᱨᱚᱯᱚᱲ ᱦᱚᱸ ᱵᱟᱹᱧ ᱫᱟᱲᱮᱭᱟᱜ ᱠᱟᱱᱟ᱾ ᱟᱹᱰᱤ ᱵᱮᱥᱛᱚ᱾ ᱦᱳᱭ᱾ ᱢᱤᱢᱤᱫ ᱫᱷᱟᱣ ᱣᱮᱴᱤᱝ ᱤᱧ ᱧᱟᱢᱟ, ᱱᱚᱝᱠᱟᱧ ᱧᱟᱢᱟ, ᱢᱤᱢᱤᱫ ᱧᱤᱫᱟᱹ ᱣᱮᱴᱤᱝ᱾ ᱪᱤᱞᱤ ᱠᱚᱠᱚ ᱯᱷᱳᱱᱟᱢ ᱛᱮ? ᱚᱱᱟ ᱫᱚ ᱚᱱᱠᱟ ᱜᱤᱧ ᱦᱤᱲᱤᱧ ᱠᱟᱜᱼᱟᱹᱧ᱾ ᱫᱟᱹᱭ ᱠᱚ ᱥᱟᱞᱟᱜ ᱤᱧ ᱨᱚᱯᱚᱲᱟ, ᱟᱫᱚᱧ ᱦᱤᱲᱤᱧ ᱠᱟᱜᱼᱟ᱾ ᱟᱫᱚᱧ ᱡᱟᱹᱯᱤᱫ ᱠᱟᱜᱼᱟ᱾ ᱟᱪᱪᱷᱟ ᱞᱚᱞᱤᱛᱟ, ᱟᱪᱪᱷᱟ, ᱤᱧ ᱥᱮᱴᱮᱨᱚᱜ ᱢᱟᱲᱟᱝ ᱨᱮ ᱩᱱᱤ ᱡᱮ ᱠᱚᱲᱟᱴᱟ ᱢᱤᱫᱴᱟᱝ ᱦᱟᱱᱛᱮ ᱪᱟᱞᱟᱣᱮᱱᱟᱭ, ᱩᱱᱤ ᱫᱚ ᱚᱠᱚᱭ ᱠᱟᱱ ᱛᱮ? ᱟᱢ ᱫᱚ ᱩᱱᱟᱹᱜ ᱮᱢ ᱰᱟᱣᱩᱴᱤᱧ ᱠᱟᱱᱟ᱾ ᱩᱱᱤ ᱫᱚ ᱤᱧ ᱠᱩᱢᱟᱹᱝ ᱦᱚᱯᱚᱱ, ᱤᱧ ᱫᱟᱫᱟ ᱠᱟᱱᱟ᱾ ᱤᱧᱮ ᱨᱩᱣᱟᱹᱜ ᱠᱟᱱᱟᱭ ᱥᱮ, ᱩᱱᱤ ᱵᱟᱠᱷᱨᱟ ᱨᱟᱱ ᱟᱹᱜᱩ ᱞᱤᱧ ᱪᱟᱞᱟᱣ ᱛᱟᱦᱮᱸᱫ᱾ ᱚ, ᱟᱢ ᱠᱩᱢᱟᱹᱝ ᱦᱚᱯᱚᱱ ᱟᱢ ᱫᱟᱫᱟ ᱵᱟ? ᱦᱳᱭ᱾ ᱦᱳᱭ, ᱱᱟᱯᱟᱭᱮᱱᱟ, ᱵᱮᱥ ᱮᱱᱟ᱾ ᱨᱟᱱ ᱟᱹᱜᱩ ᱵᱤᱱ ᱪᱟᱞᱟᱣ ᱞᱮᱱᱟ ᱵᱟ? ᱟᱪᱪᱷᱟ ᱞᱚᱞᱤᱛᱟ, ᱟᱨ ᱢᱤᱫ ᱠᱟᱛᱷᱟᱧ ᱠᱩᱞᱤ ᱢᱮᱭᱟ᱾ ᱪᱮᱫ ᱠᱟᱛᱷᱟ? ᱛᱮᱦᱮᱧ ᱪᱮᱫ ᱮᱢ ᱪᱤᱠᱟᱹᱭᱟ? ᱛᱮᱦᱮᱧ ᱫᱚ ᱚᱱᱠᱟ ᱪᱮᱫ ᱦᱚᱸ ᱵᱟᱹᱧ ᱪᱤᱠᱟᱹᱭᱟ᱾ ᱜᱟᱯᱟ? ᱜᱟᱯᱟ ᱦᱚᱸ ᱵᱟᱝᱟ᱾ ᱜᱟᱯᱟ ᱵᱷᱟᱹᱞᱤᱭᱟᱹ ᱯᱟᱛᱟᱢ ᱩᱭᱦᱟᱹᱨᱮᱜᱼᱟ? ᱵᱷᱟᱹᱞᱤ ᱟᱹᱫᱤᱢ ᱟᱣᱟᱨ ᱡᱟᱨᱯᱟ ᱚᱯᱮᱨᱟ ᱩᱫᱩᱜ ᱥᱚᱫᱚᱨᱮᱜᱼᱟᱭ᱾ ᱚ ᱦᱚᱸ, ᱦᱳᱭ ᱛᱚ᱾ ᱪᱷᱟᱠᱟ ᱪᱷᱟᱜ ᱦᱚᱸ ᱡᱟᱛᱨᱟ᱾ ᱦᱳᱭ ᱛᱚ᱾ ᱦᱳᱭ, ᱦᱳᱭ, ᱟᱫᱚ ᱞᱟᱝ ᱪᱟᱞᱟᱣ ᱠᱚᱜᱼᱟ ᱦᱩᱱᱟᱹᱝ᱾ ᱪᱟᱞᱟᱜ ᱟᱞᱟᱝ᱾ ᱦᱳᱭ, ᱨᱚᱡᱚ ᱠᱚᱥᱮᱫ ᱨᱮ ᱫᱟᱬᱟᱱ ᱚᱠᱛᱚ ᱵᱟᱝ ᱧᱟᱢᱚᱜᱼᱟ, ᱤᱧ ᱵᱟᱹᱧ ᱛᱟᱦᱮᱱᱟ, ᱨᱚᱡᱚ ᱛᱮ ᱵᱟᱦᱨᱮ ᱫᱤᱥᱚᱢ ᱤᱧ ᱨᱩᱣᱟᱹᱲᱟ᱾ ᱨᱚᱡᱚ ᱛᱮ ᱵᱟᱦᱨᱮ ᱫᱤᱥᱚᱢ ᱨᱩᱣᱟᱹᱲᱟ? ᱨᱚᱡᱚ ᱨᱮ ᱡᱚᱛᱚ ᱦᱚᱲ ᱠᱚ ᱛᱟᱦᱮᱱᱟ, ᱟᱢ ᱫᱚᱢ ᱩᱴᱷᱟᱹᱜ ᱠᱟᱱᱟ᱾ ᱵᱟᱹᱧ ᱛᱟᱦᱮᱱᱟ, ᱟᱫᱚ ᱚᱱᱟ ᱠᱷᱟᱹᱛᱤᱨ ᱵᱷᱟᱹᱞᱤᱭᱟᱹ ᱯᱟᱛᱟ ᱥᱮᱫ ᱜᱮ ᱪᱟᱞᱟᱣ ᱠᱟᱛᱮ ᱠᱟᱹᱴᱤᱡ ᱨᱳᱢᱟᱱᱴᱤᱠ ᱞᱮᱠᱟ ᱠᱟᱹᱴᱤᱡ ᱞᱟᱝ ᱫᱟᱬᱟ ᱵᱟᱲᱟ ᱞᱮᱠᱷᱟᱱ ᱵᱮᱥ ᱠᱚᱜᱼᱟ᱾ ᱥᱮ ᱪᱮᱫ? ᱜᱟᱱᱚᱜ ᱜᱮᱭᱟ, ᱜᱟᱱᱚᱜ ᱜᱮᱭᱟ, ᱦᱳᱭ᱾ ᱚᱱᱟ ᱢᱟ ᱦᱳᱭ ᱜᱮ ᱡᱮ, ᱢᱮᱱᱠᱷᱟᱱ ᱯᱨᱚᱵᱞᱮᱢ ᱟᱠᱟᱱᱟᱹᱧ᱾ ᱪᱮᱫ ᱢᱟᱱᱮ ᱢᱟᱥᱮ? ᱰᱨᱮᱥ ᱵᱟᱹᱪᱩᱜ ᱛᱤᱧᱟ᱾ ᱰᱨᱮᱥ ᱵᱟᱹᱱᱩᱜ ᱛᱟᱢᱟ? ᱦᱳᱭ᱾ ᱰᱨᱮᱥ ᱵᱟᱹᱱᱩᱜ ᱛᱟᱢᱟ? ᱰᱨᱮᱥ ᱤᱧ ᱠᱤᱨᱤᱧ ᱟᱢ ᱠᱷᱟᱱ ᱜᱟᱱᱚᱜᱼᱟ? ᱦᱚᱸ, ᱜᱟᱱᱚᱜᱼᱟ, ᱦᱮᱸ? ᱦᱚᱸ᱾ ᱛᱚᱵᱮ ᱫᱚ ᱛᱮᱦᱮᱧ ᱜᱮ ᱪᱚᱞᱚ᱾ ᱪᱚᱞᱚ ᱞᱟᱝ᱾ ᱦᱮᱸ? ᱦᱳᱭ᱾ ᱥᱮᱱᱚᱜ ᱟᱢ ᱛᱚ? ᱪᱚᱞᱚ᱾ ᱟᱨ ᱰᱨᱮᱥ ᱠᱤᱨᱤᱧ ᱟᱹᱢᱟᱹᱧ, ᱰᱨᱮᱥ ᱤᱧ ᱪᱮᱫ ᱞᱟᱵᱷ ᱦᱩᱭᱩᱜᱼᱟ? ᱤᱧᱟᱹᱜ ᱛᱚ ᱢᱤᱫ ᱡᱟᱦᱟᱱᱟᱜ ᱜᱮ ᱤᱧ ᱛᱚ ᱞᱟᱵᱷ ᱧᱟᱢ ᱫᱚᱨᱠᱟᱨ᱾ ᱚᱱᱟ ᱫᱚ ᱯᱚᱨᱮ᱾ ᱯᱚᱨᱮ ᱛᱮ, ᱦᱮᱸ? ᱦᱳᱭ᱾ ᱴᱷᱤᱠ ᱜᱮᱭᱟ ᱛᱚᱵᱮ, ᱪᱚᱞᱚ, ᱪᱚᱞᱚ, ᱪᱚᱞᱚ᱾ ᱫᱮᱞᱟ᱾ ᱤᱧ ᱫᱚ ᱵᱟᱡᱟᱨ ᱥᱮᱱ ᱤᱧ ᱪᱟᱞᱟᱜ ᱠᱟᱱᱟ, ᱦᱳᱭ᱾ ᱮᱱᱟ ᱦᱟᱯᱮ ᱥᱮ᱾ ᱪᱮᱫ, ᱚᱠᱟᱛᱮᱢ ᱪᱟᱞᱟᱜ ᱠᱟᱱᱟ? ᱤᱧ ᱢᱟᱧ ᱞᱟᱹᱭᱟᱫ ᱢᱮᱭᱟ ᱵᱟᱡᱟᱨ ᱤᱧ ᱪᱟᱞᱟᱜ ᱠᱟᱱᱟ, ᱩᱱᱟᱹᱜ ᱠᱟᱛᱷᱟ ᱫᱚ ᱪᱮᱫ? ᱪᱮᱫ ᱮᱢ ᱟᱹᱜᱩᱭᱟ ᱚᱱᱠᱟ ᱫᱚ? ᱟᱹᱜᱩᱭᱟᱹᱧ, ᱟᱢ ᱛᱟᱦᱮᱱ ᱢᱮ ᱚᱲᱟᱜ ᱨᱮ, ᱤᱧ ᱪᱟᱞᱟᱜ ᱠᱟᱹᱱᱟᱹᱧ᱾ ᱟᱪᱪᱷᱟ, ᱴᱷᱤᱠ ᱜᱮᱭᱟ ᱫᱚ᱾ ᱞᱚᱞᱤᱛᱟ, ᱱᱚᱜᱼᱚᱭ ᱟᱯᱮ ᱪᱷᱚᱠᱚ ᱥᱮᱴᱮᱨ ᱮᱱᱟ᱾ ᱦᱳᱭ᱾ ᱦᱮᱸ? ᱦᱳᱭ᱾ ᱟᱯᱮ ᱪᱷᱚᱠᱚ ᱥᱮᱴᱮᱨ ᱮᱱᱟ, ᱵᱟᱡᱟᱨ ᱠᱷᱚᱱᱟᱜ ᱡᱚᱛᱚ ᱥᱟᱢᱟᱱ ᱞᱟᱝ ᱟᱹᱜᱩ ᱠᱮᱜᱼᱟ, ᱵᱩᱡᱷᱟᱹᱣ? ᱟᱢᱟᱜ ᱨᱚᱡᱚ ᱦᱚ ᱨᱮ ᱡᱟᱦᱟᱸ ᱛᱤᱱᱟᱹᱜ ᱦᱚᱨᱚᱜ ᱵᱟᱸᱫᱮ ᱨᱮᱱᱟᱜ ᱛᱟᱦᱮᱸ ᱠᱟᱱᱟ, ᱡᱚᱛᱚᱧ ᱟᱹᱜᱩᱣᱟᱫ ᱢᱮᱭᱟ, ᱡᱚᱛᱚᱧ ᱟᱹᱜᱩᱣᱟᱫ ᱢᱮᱭᱟ᱾ ᱟᱨ ᱢᱤᱫᱴᱟᱝ ᱠᱟᱛᱷᱟ, ᱱᱚᱜᱼᱚᱭ ᱱᱚᱣᱟ ᱡᱚ ᱯᱟᱹᱧᱪᱤ ᱥᱟᱹᱲᱤᱧ ᱠᱤᱨᱤᱧᱟᱫ ᱢᱮ, ᱦᱳᱭ᱾ ᱚᱠᱟ ᱦᱤᱞᱳᱜ ᱟᱞᱮ ᱚᱲᱟᱜ ᱛᱤᱧ ᱤᱫᱤ ᱢᱮᱭᱟ ᱵᱟᱹᱦᱩ ᱠᱩᱲᱤ ᱨᱩᱯ ᱛᱮ, ᱵᱩᱡᱷᱟᱹᱣ ᱠᱮᱜᱼᱟᱢ? ᱱᱚᱣᱟ ᱥᱟᱹᱲᱤ ᱵᱟᱸᱫᱮ ᱠᱟᱛᱮᱱ ᱟᱞᱮ ᱚᱲᱟᱜ ᱛᱮᱫᱚᱢ ᱦᱤᱡᱩᱜᱼᱟ᱾ ᱴᱷᱤᱠ ᱜᱮᱭᱟ᱾ ᱴᱷᱤᱠ ᱜᱮᱭᱟ, ᱢᱟ ᱛᱚᱵᱮ, ᱦᱮᱸ? ᱦᱮᱱᱟᱝ ᱨᱮᱞᱟᱝ ᱚᱰᱚᱠ ᱟᱠᱟᱱᱟ᱾ ᱵᱟᱭ ᱵᱟᱭ᱾ ᱦᱳᱭ᱾ ᱮ ᱵᱤᱴᱤ, ᱪᱤᱠᱟᱹᱭᱮᱱᱟ? ᱪᱤᱠᱟᱹᱭᱮᱱᱟ? ᱪᱮᱫ ᱞᱮᱠᱟ ᱪᱚᱧ ᱵᱩᱡᱷᱟᱹᱣ, ᱫᱟᱠᱟᱧ ᱡᱚᱢᱮᱫ ᱠᱷᱟᱱ ᱜᱮ ᱢᱚᱪᱟ ᱥᱤᱨᱤᱲ ᱥᱤᱨᱤᱲ ᱜᱤᱧ ᱵᱩᱡᱷᱟᱹᱣᱟ ᱟᱨ ᱵᱚᱦᱚᱜ ᱠᱚ ᱟᱹᱪᱩᱨᱚᱜ ᱠᱟᱱ ᱛᱤᱧᱟ᱾ ᱵᱚᱦᱚᱜ ᱠᱚ ᱟᱹᱪᱩᱨᱚᱜ ᱠᱟᱱ ᱛᱟᱢᱟ, ᱩᱞᱟᱹᱭᱮᱫ ᱟᱢ᱾ ᱮᱛᱮᱱᱟ, ᱮᱛᱮᱱᱟ, ᱯᱟᱞᱮ ᱟᱢ ᱫᱚ ᱜᱤᱫᱽᱨᱟᱹ ᱟᱭᱳ ᱞᱟᱜᱟᱫ? ᱵᱤᱱ ᱡᱟᱶᱟᱭ ᱛᱮᱫᱚ ᱪᱤᱠᱟᱹᱧ ᱜᱤᱫᱽᱨᱟᱹ ᱟᱭᱳᱜᱼᱟ? ᱟᱢ ᱫᱚ ᱞᱟᱝ ᱮᱢᱟᱢ ᱠᱟᱱᱟ, ᱫᱮᱞᱟ ᱥᱮ᱾ ᱪᱮᱫ ᱰᱟᱺᱜᱩᱣᱟᱹ ᱛᱮᱫᱚ ᱵᱟᱠᱚ ᱜᱤᱫᱽᱨᱟᱹ ᱮᱸᱜᱟᱛᱚᱜ ᱠᱟᱱᱟ, ᱦᱮᱸ? ᱤᱧᱟᱹᱜ ᱤᱡᱽᱡᱚᱛ ᱢᱚᱦᱚᱛ ᱜᱮ ᱡᱷᱚᱛᱚ ᱦᱟᱥᱟ ᱫᱷᱩᱲᱤᱢ ᱢᱮᱥᱟ ᱪᱟᱵᱟ ᱠᱮᱫᱼᱟ᱾ ᱟᱢ ᱫᱚ ᱵᱟᱞᱟᱝ ᱵᱟᱹᱜᱤᱭᱟᱢ᱾ ᱤᱧᱟᱹᱜ ᱚᱲᱟᱜ ᱨᱮ ᱟᱞᱚᱢ ᱛᱟᱦᱮᱱᱟ᱾ ᱟᱢ ᱡᱟᱦᱟᱸ ᱥᱮᱫ ᱢᱮᱫ ᱞᱩᱛᱩᱨ ᱪᱟᱞᱟᱜ ᱠᱟᱱ ᱛᱟᱢᱟ, ᱚᱱᱛᱮ ᱜᱮ ᱪᱟᱞᱟᱣ ᱡᱚᱝᱟᱜ ᱢᱮ᱾ ᱟᱹᱰᱤ ᱦᱚᱨᱚᱵᱚᱨᱚ ᱟᱢ ᱴᱷᱮᱱᱤᱧ ᱦᱮᱡ ᱟᱠᱟᱱᱟ᱾ ᱤᱧ ᱴᱷᱮᱱ ᱟᱹᱰᱤ ᱦᱚᱨᱚᱵᱚᱨᱚ ᱥᱮᱛᱟᱜ ᱛᱟᱨᱟᱢ ᱦᱤᱡᱩᱜ ᱠᱟᱱᱟ, ᱠᱟᱛᱷᱟ ᱪᱮᱫ? ᱠᱟᱛᱷᱟ ᱫᱚ ᱟᱨ ᱪᱮᱫ, ᱚᱲᱟᱜ ᱨᱮᱠᱚ ᱵᱟᱲᱟᱭ ᱠᱮᱜᱼᱟ᱾ ᱚᱠᱟ ᱠᱟᱛᱷᱟ? ᱟᱞᱟᱝᱟᱜ ᱫᱩᱞᱟᱹᱲ ᱠᱟᱛᱷᱟ ᱥᱮ᱾ ᱫᱩᱞᱟᱹᱲ ᱠᱟᱛᱷᱟ ᱠᱚ ᱵᱟᱲᱟᱭ ᱠᱮᱜᱼᱟ? ᱦᱳᱭ᱾ ᱭᱟ, ᱫᱩᱞᱟᱹᱲ ᱠᱟᱛᱷᱟ ᱠᱚ ᱵᱟᱲᱟᱭ ᱠᱮᱜᱼᱟ, ᱮᱱᱠᱷᱟᱱ ᱢᱟ ᱟᱹᱰᱤ ᱵᱮᱠᱟᱨ ᱱᱟ᱾ ᱟᱨ ᱪᱮᱫ, ᱟᱨ ᱪᱮᱫ ᱚᱱᱠᱟ ᱮᱴᱠᱮᱴᱚᱬᱮ? ᱚᱱᱟ ᱥᱩᱢᱩᱝ ᱫᱚ ᱵᱟᱝᱟ᱾ ᱟᱫᱚ ᱛᱚᱵᱮ? ᱚᱱᱮ ᱡᱮ ᱟᱢᱟᱜ ᱦᱚᱲᱢᱚ ᱨᱮᱭᱟᱜ ᱡᱚᱵᱽᱨᱟ ᱤᱧᱟᱹᱜ ᱦᱚᱲᱢᱚ ᱨᱮ ᱵᱟᱝ ᱢᱮᱱᱟᱜᱼᱟ ᱥᱮ, ᱚᱱᱟ ᱠᱚᱠᱚ ᱵᱟᱲᱟᱭ ᱠᱮᱜᱼᱟ᱾ ᱤᱧᱟᱹᱜ ᱦᱚᱲᱢᱚ ᱨᱮᱱᱟᱜ ᱡᱚᱵᱽᱨᱟ ᱟᱢᱟᱜ ᱦᱚᱲᱢᱚ ᱨᱮ ᱢᱮᱱᱟᱜᱼᱟ? ᱦᱳᱭ᱾ ᱟᱢ ᱮᱴᱟᱜ ᱨᱮ ᱱᱚᱣᱟ ᱮᱲᱮ ᱨᱚᱲ ᱞᱟᱹᱜᱤᱫ ᱡᱟᱭᱜᱟ ᱵᱟᱢ ᱧᱟᱢ ᱞᱮᱜᱼᱟ? ᱞᱟᱥᱴ ᱨᱮ ᱤᱧᱟᱹᱜ ᱱᱚᱰᱮ ᱚᱲᱟᱜ ᱦᱮᱡ ᱧᱟᱢ ᱩᱛᱟᱹᱨ ᱠᱟᱛᱮ ᱤᱧᱮᱢ ᱢᱮᱛᱟᱦᱟᱹᱧ ᱠᱟᱱᱟ, ᱦᱮᱸ? ᱟᱢ ᱪᱮᱫᱟᱜ ᱵᱟᱢ ᱯᱟᱹᱛᱭᱟᱹᱜ ᱠᱟᱱᱟ ᱢᱟᱥᱮ? ᱪᱮᱫ ᱞᱮᱠᱟᱱ ᱯᱟᱹᱛᱭᱟᱹᱜᱼᱟ? ᱭᱟ, ᱟᱢ ᱞᱮᱠᱟᱱ ᱠᱮᱨᱮᱠᱴᱟᱨᱞᱮᱥ ᱠᱩᱲᱤ ᱫᱚ ᱤᱧ ᱫᱤᱥᱚᱢ ᱨᱮ ᱟᱹᱰᱤ ᱜᱟᱱᱤᱧ ᱧᱮᱞ ᱟᱠᱟᱫ ᱠᱚᱣᱟ, ᱵᱩᱡᱷᱟᱹᱣ ᱠᱮᱜ ᱟᱢ ᱥᱮ? ᱟᱢ ᱥᱟᱞᱟᱜ ᱚᱠᱟ ᱜᱟᱰᱟ ᱰᱷᱚᱰᱟ ᱫᱟᱜ ᱧᱩ ᱠᱟᱛᱮᱢ ᱦᱮᱡ ᱟᱠᱟᱱᱟ ᱤᱧᱟᱹᱜ ᱚᱲᱟᱜ ᱨᱮ ᱱᱚᱰᱮ, ᱰᱟᱠᱛᱚᱨ ᱫᱚ ᱦᱟᱢ ᱯᱟᱱᱛᱮᱭᱮᱫ ᱠᱚᱣᱟ ᱵᱟᱝ? ᱟᱢ ᱵᱟᱹᱧ ᱵᱟᱲᱟᱭ ᱟᱠᱟᱫ ᱢᱮᱭᱟ? ᱵᱟᱝᱟ, ᱵᱟᱝᱟ, ᱟᱢ ᱵᱟᱹᱧ ᱵᱟᱲᱟᱭ ᱟᱠᱟᱫ ᱢᱮᱭᱟ, ᱦᱮᱸ? ᱥᱚᱨᱦᱟᱭ ᱵᱚᱸᱜᱟ ᱰᱟᱹᱝᱨᱤ ᱞᱮᱠᱟ ᱜᱚᱴᱟᱢ ᱯᱤᱰᱜᱟᱹᱣ ᱵᱷᱟᱜᱟᱜ ᱛᱮ ᱟᱨ ᱤᱧ ᱴᱷᱮᱱᱮᱢ ᱦᱮᱡ ᱟᱠᱟᱱᱟ ᱵᱟᱝᱟ? ᱟᱢ ᱫᱚ ᱵᱮᱥ ᱵᱮᱥ ᱛᱤᱧ ᱢᱮᱛᱟᱢ ᱠᱟᱱᱟ, ᱤᱧᱟᱹᱜ ᱪᱷᱟᱴᱠᱟ ᱠᱷᱚᱱ ᱚᱠᱟ ᱦᱚᱨ ᱛᱮᱢ ᱦᱮᱡ ᱞᱮᱱᱟ, ᱚᱱᱟ ᱦᱚᱨ ᱛᱮᱜᱮ ᱨᱩᱣᱟᱹᱲ ᱪᱟᱞᱟᱜ ᱢᱮ᱾ ᱟᱨ ᱤᱧ ᱠᱚᱫᱚ ᱟᱢ ᱡᱟᱶᱟᱭ ᱦᱚᱸ ᱵᱟᱹᱧ ᱦᱩᱭᱩᱜᱼᱟ ᱟᱨ ᱟᱢᱤᱡ ᱱᱩᱭ ᱜᱤᱫᱽᱨᱟᱹ ᱨᱤᱱᱤᱡ ᱟᱯᱟᱛ ᱦᱚᱸ ᱵᱟᱹᱧ ᱦᱩᱭᱩᱜᱼᱟ᱾ ᱩᱴᱷᱟᱹᱣ ᱢᱮ ᱫᱩ᱾ ᱪᱮᱫ ᱱᱚᱣᱟ ᱫᱩᱱᱤᱭᱟᱹ ᱨᱮ ᱪᱮᱫ ᱟᱢ ᱮᱠᱞᱟ ᱠᱚᱲᱟ ᱢᱮᱱᱟᱜ ᱟᱠᱟᱫ ᱢᱮᱭᱟ? ᱟᱢ ᱥᱩᱢᱩᱝ ᱜᱤᱧ ᱯᱚᱴᱟᱣ ᱟᱠᱟᱫ ᱢᱮᱭᱟ? ᱟᱢ ᱠᱷᱚᱱᱟᱜ ᱛᱤᱱᱟᱹᱜ ᱜᱟᱹᱰᱤ ᱢᱚᱴᱚᱨ ᱠᱚᱧ ᱯᱚᱴᱟᱣ ᱟᱠᱟᱫ ᱠᱚᱣᱟ, ᱵᱩᱡᱷᱟᱹᱣ ᱠᱮᱜᱼᱟᱢ? ᱱᱤᱛᱚᱜ ᱪᱟᱞᱟᱣ ᱠᱟᱛᱮ ᱩᱱᱠᱩ ᱴᱷᱮᱱ ᱤᱧ ᱱᱤᱛᱚᱜ ᱵᱟᱹᱦᱩ ᱨᱟᱹᱱᱤ ᱠᱟᱛᱮᱧ ᱛᱟᱦᱮᱱᱟ᱾ ᱮᱱᱟᱝ ᱠᱷᱚᱱᱤᱧ ᱯᱷᱳᱱᱟᱢ ᱠᱟᱱᱟ, ᱟᱢ ᱪᱮᱫᱟᱜ ᱯᱷᱳᱱ ᱵᱟᱢ ᱨᱟᱠᱟᱵᱮᱜᱼᱟ? ᱢᱟᱥᱮ ᱞᱟᱹᱭ ᱢᱮ᱾ ᱪᱮᱫ ᱟᱫᱚ ᱩᱱᱟᱹᱜ ᱦᱚᱨᱚᱵᱚᱨᱚᱢ ᱯᱷᱳᱱᱟᱹᱧ ᱠᱟᱱᱟ, ᱢᱟᱥᱮ ᱞᱟᱹᱭ ᱢᱮ? ᱠᱟᱛᱷᱟ ᱫᱚ ᱱᱚᱣᱟ ᱠᱟᱱᱟ, ᱚᱲᱟᱜ ᱠᱷᱚᱱ ᱠᱚ ᱞᱟᱜᱟ ᱟᱠᱟᱫᱤᱧᱟ ᱤᱧ᱾ ᱚᱲᱟᱜ ᱠᱷᱚᱱ ᱠᱚ ᱞᱟᱜᱟ ᱟᱠᱟᱫ ᱢᱮᱭᱟ? ᱦᱳᱭ᱾ ᱪᱮᱫᱟᱜ? ᱪᱮᱫ ᱠᱷᱟᱹᱛᱤᱨ? ᱪᱮᱫᱟᱜ ᱥᱮ ᱟᱢᱟᱜ ᱫᱩᱞᱟᱹᱲ ᱨᱮᱭᱟᱜ ᱥᱚᱱᱛᱚᱠ ᱤᱧᱟᱹᱜ ᱦᱚᱲᱢᱚ ᱨᱮ ᱯᱚᱴᱚᱢ ᱟᱠᱟᱱᱟ᱾ ᱯᱚᱴᱚᱢ ᱟᱠᱟᱱᱟ? ᱦᱳᱭ᱾ ᱵᱟᱝᱟ, ᱵᱟᱝᱟ, ᱱᱚᱣᱟ ᱠᱚᱫᱚ ᱤᱧᱟᱹᱜ ᱠᱚᱫᱚ ᱵᱟᱝ ᱠᱟᱱᱟ᱾ ᱟᱢ ᱮᱲᱮ ᱠᱟᱛᱷᱟᱢ ᱞᱟᱹᱭᱮᱜᱼᱟ᱾ ᱟᱢ ᱪᱮᱫᱟᱜ ᱵᱟᱢ ᱯᱟᱹᱛᱭᱟᱹᱜ ᱠᱟᱱᱟ? ᱱᱚᱣᱟ ᱫᱚ ᱟᱢᱟᱜ ᱜᱮ᱾ ᱵᱟᱝᱟ, ᱤᱧᱮᱢ ᱯᱷᱚᱥᱟᱭ ᱞᱟᱜᱟ ᱛᱚ, ᱟᱢ ᱚᱠᱟ ᱞᱮᱠᱟᱱ ᱠᱩᱲᱤ ᱠᱟᱱᱟᱢ, ᱤᱧ ᱵᱮᱥ ᱴᱷᱤᱠᱤᱧ ᱵᱟᱰᱟᱭᱟ᱾ ᱢᱤᱢᱤ, ᱚᱪᱚᱜ ᱢᱮ, ᱤᱧ ᱱᱚᱣᱟ ᱦᱚᱨ ᱪᱟᱞᱟᱣ ᱦᱚᱪᱚᱣᱟᱹᱧ ᱢᱮ᱾ ᱥᱮᱛᱟᱜ ᱠᱷᱚᱱᱤᱧ ᱯᱷᱳᱱᱟᱢ ᱠᱟᱱᱟ, ᱯᱷᱳᱱ ᱜᱮ ᱵᱟᱢ ᱨᱟᱠᱟᱵᱟ᱾ ᱛᱤᱱᱟᱹᱜ ᱠᱚᱥᱴᱚ ᱛᱤᱧ ᱯᱟᱱᱛᱮ ᱧᱟᱢ ᱠᱟᱜ ᱢᱮᱭᱟ, ᱵᱟᱲᱟᱭᱟᱢ? ᱥᱮᱛᱟᱜ ᱠᱷᱚᱱ? ᱥᱮᱛᱟᱜ ᱠᱷᱚᱱ ᱫᱚ ᱤᱧ ᱫᱚ ᱪᱮᱫ ᱠᱷᱟᱹᱛᱤᱨᱮᱢ ᱯᱟᱱᱛᱮᱧ ᱠᱟᱱᱟ? ᱥᱮᱛᱟᱜ ᱠᱷᱚᱱᱮᱢ ᱯᱟᱱᱛᱮᱧ ᱠᱟᱱᱟ, ᱤᱧ ᱴᱷᱮᱡ ᱫᱚ ᱪᱮᱫ ᱞᱟᱹᱠᱛᱤ? ᱩᱱᱫᱤᱱ ᱢᱟ ᱱᱚᱝᱠᱟ ᱢᱟ ᱵᱟᱢ ᱯᱟᱱᱛᱮᱧᱟ᱾ ᱪᱮᱫ ᱪᱤᱠᱟᱹ ᱠᱟᱱᱟ? ᱟᱪᱪᱷᱟ, ᱵᱟᱝᱟ, ᱪᱮᱫ ᱪᱤᱠᱟᱹ ᱠᱟᱱᱟ? ᱠᱟᱛᱷᱟᱴᱟ ᱪᱮᱫ? ᱞᱟᱹᱭᱟᱹᱧ ᱢᱮ, ᱤᱧ ᱯᱟᱞᱮᱧ ᱵᱩᱡᱷᱟᱹᱣ ᱫᱟᱲᱮᱭᱟᱜ ᱛᱟᱢᱟ᱾ ᱵᱟᱲᱟᱭᱟᱢ, ᱟᱢ ᱠᱷᱟᱹᱛᱤᱨ ᱤᱧ ᱚᱲᱟᱜ ᱠᱷᱚᱱ ᱠᱚ ᱞᱟᱜᱟ ᱚᱰᱚᱠ ᱠᱟᱹᱫᱤᱧᱟ᱾ ᱪᱮᱫᱟᱜ ᱥᱮ ᱟᱢᱟᱜ ᱫᱩᱞᱟᱹᱲ ᱨᱮᱭᱟᱜ ᱥᱚᱱᱛᱚᱠ ᱤᱧᱟᱹᱜ ᱦᱚᱲᱢᱚ ᱨᱮ ᱯᱚᱴᱚᱢ ᱟᱠᱟᱱᱟ᱾ ᱟᱢᱟᱜ ᱦᱚᱲᱢᱚ ᱨᱮ ᱤᱧᱟᱹᱜ ᱫᱩᱞᱟᱹᱲ ᱨᱮᱱᱟᱜ ᱥᱚᱱᱛᱚᱠ ᱯᱚᱴᱚᱢ ᱟᱠᱟᱱᱟ? ᱵᱟᱝᱟ, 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 ᱞᱚᱞᱤᱛᱟ, ᱱᱚᱣᱟ ᱫᱚ ᱯᱩᱨᱟᱹ ᱮᱲᱮ ᱠᱟᱛᱷᱟ ᱠᱟᱱᱟ, ᱯᱩᱨᱟᱹ ᱢᱤᱪᱷᱟᱹ ᱜᱮᱭᱟ᱾ ᱟᱢ ᱯᱩᱨᱟᱹ ᱮᱲᱮᱢ ᱞᱟᱹᱭᱮᱜᱼᱟ᱾ ᱵᱟᱹᱧ ᱯᱟᱹᱛᱭᱟᱹᱜ ᱜᱮᱭᱟ᱾ ᱵᱟᱝᱟ, ᱵᱟᱹᱧ ᱯᱟᱹᱛᱭᱟᱹᱜ᱾ ᱱᱚᱣᱟ ᱫᱚ ᱥᱟᱹᱨᱤ ᱜᱮ᱾ ᱥᱟᱹᱨᱤ ᱪᱤᱠᱟᱹᱛᱮ ᱦᱩᱭᱩᱜᱼᱟ? ᱤᱧ ᱠᱤᱨᱤᱧ ᱡᱟᱹᱠᱤᱴᱮᱢ ᱦᱚᱨᱚᱜ ᱠᱟᱜᱼᱟ, ᱢᱮᱱᱠᱷᱟᱱ ᱟᱨ ᱢᱤᱫ ᱦᱚᱲᱟᱜ ᱠᱤᱨᱤᱧ ᱥᱟᱹᱲᱤᱢ ᱦᱚᱨᱚᱜ ᱠᱟᱜᱼᱟ᱾ ᱤᱧ ᱠᱤᱨᱤᱧ ᱱᱚᱰᱮ ᱯᱟᱜᱽᱨᱟᱢ ᱦᱚᱨᱚᱜ ᱠᱟᱜᱼᱟ, ᱟᱨ ᱢᱤᱫ ᱦᱚᱲᱟᱜ ᱠᱤᱨᱤᱧ ᱱᱚᱰᱮ ᱴᱤᱠᱞᱤᱢ ᱦᱚᱨᱚᱜ ᱠᱟᱜᱼᱟ᱾ ᱛᱚᱵᱮ ᱪᱤᱠᱟᱹᱧ ᱯᱟᱹᱛᱭᱟᱹᱜᱼᱟ? ᱵᱟᱝᱟ, ᱵᱟᱝᱟ, ᱪᱤᱠᱟᱹᱧ ᱯᱟᱹᱛᱭᱟᱹᱜᱼᱟ? ᱢᱟᱥᱮ ᱞᱟᱹᱭ ᱢᱮ᱾ ᱤᱧ ᱢᱟ ᱦᱮᱸᱫᱮ ᱞᱤᱯᱥᱴᱤᱠ ᱤᱧ ᱠᱤᱨᱤᱧᱟᱫ ᱢᱮ ᱛᱟᱦᱮᱸᱜᱼᱟ, ᱟᱨᱟᱜ ᱮᱱᱟ ᱪᱤᱠᱟᱹᱛᱮ? ᱮᱴᱟᱜ ᱦᱚᱲᱟᱜ ᱞᱤᱯᱥᱴᱤᱠ ᱠᱟᱱᱟ᱾ ᱞᱤᱞ ᱥᱟᱠᱚᱢ ᱤᱧ ᱠᱤᱨᱤᱧᱟᱫ ᱢᱮ ᱛᱟᱦᱮᱸᱜᱼᱟ, ᱟᱨᱟᱜ ᱥᱟᱠᱚᱢ ᱪᱤᱠᱟᱹᱛᱮᱢ ᱦᱚᱨᱚᱜ? ᱦᱮᱸ? ᱵᱟᱹᱧ ᱴᱷᱤᱠᱟᱹᱭᱮᱫᱼᱟ᱾ ᱡᱚᱛᱚᱱᱟᱜ ᱤᱧ ᱴᱷᱤᱠᱟᱹ ᱫᱟᱲᱮᱭᱟᱜ ᱠᱟᱱᱟ, ᱡᱚᱛᱚᱱᱟᱜ ᱤᱧ ᱴᱷᱤᱠᱟᱹ ᱫᱟᱲᱮᱭᱟᱜ ᱠᱟᱱᱟ᱾ ᱞᱚᱞᱤᱛᱟ, ᱤᱧ ᱟᱞᱚᱢ ᱢᱤᱛᱟᱹᱧᱟ ᱚᱠᱚᱭᱟᱜ ᱥᱚᱱᱛᱚᱠ ᱠᱟᱱᱟ, ᱩᱱᱤᱜᱮ ᱪᱟᱞᱟᱭ ᱢᱮ᱾ ᱯᱚᱴᱚᱢ ᱮᱥᱮᱫ ᱞᱟᱹᱠᱛᱤ ᱵᱟᱝᱟ, ᱯᱚᱴᱚᱢ ᱨᱟᱲᱟ ᱠᱟᱛᱮᱫ ᱦᱚᱸᱢ ᱫᱟᱬᱟ ᱫᱟᱲᱮᱭᱟᱜᱼᱟ, ᱵᱩᱡᱷᱟᱹᱣ ᱠᱮᱫᱟᱢ? ᱟᱸᱡᱚᱢ ᱢᱮ, ᱟᱞᱚᱢ ᱵᱟᱹᱜᱤᱭᱟᱹᱧᱟ᱾ ᱠᱟᱹᱴᱤᱡ ᱟᱸᱡᱚᱢ ᱢᱮ ᱠᱟᱛᱷᱟ᱾ ᱫᱤᱥᱚᱢ ᱦᱚᱲ ᱦᱚᱸᱠᱚ ᱧᱮᱞ ᱢᱟ ᱛᱤᱱ ᱢᱟᱨᱟᱝᱟᱜ ᱯᱚᱴᱚᱢᱮᱢ ᱩᱠᱩ ᱫᱚᱦᱚ ᱠᱟᱜᱼᱟ᱾ ᱦᱟᱭ ᱨᱮ ᱪᱚᱴ ᱪᱟᱸᱫᱳ, ᱱᱚᱣᱟ ᱫᱚ ᱪᱮᱫ ᱮᱢ ᱪᱤᱠᱟᱹ ᱠᱮᱜᱼᱟ? ᱵᱟᱝ ᱫᱚ ᱵᱚᱦᱚᱜ ᱛᱩᱞ ᱠᱟᱛᱮ ᱜᱮ ᱥᱟᱶᱛᱟ ᱱᱤᱛᱚᱜ ᱮᱢ ᱫᱟᱲᱮᱭᱟᱜ ᱠᱟᱱ, ᱵᱟᱝ ᱫᱚ ᱜᱚᱡ ᱜᱤᱧ ᱫᱟᱲᱮᱭᱟᱜ ᱠᱟᱱ᱾ ᱡᱩᱣᱟᱹᱱ ᱵᱮᱲᱟ ᱨᱮ ᱡᱚᱛᱚ ᱦᱚᱲᱟᱜ ᱡᱟᱭ ᱡᱚᱵᱨᱟᱧ ᱡᱚᱜ ᱯᱩᱸᱡᱤ ᱱᱚᱣᱟ ᱦᱚᱲᱢᱚ ᱨᱮ᱾ ᱢᱟᱲᱟᱝ ᱢᱟ ᱛᱚ ᱨᱩᱯᱤ ᱧᱮᱞᱚᱜ ᱟᱨᱥᱤ ᱨᱮ, ᱟᱨ ᱱᱤᱛᱚᱜ ᱢᱟ ᱛᱚ ᱢᱮᱫ ᱫᱟᱜ ᱡᱚᱨᱚᱜ ᱠᱚᱲᱟᱢ ᱨᱮ᱾ ᱫᱩᱞᱟᱹᱲ ᱥᱟᱨᱥᱟᱭᱮᱱᱟ ᱡᱩᱣᱟᱹᱱ ᱵᱮᱲᱟ ᱨᱮ, ᱥᱟᱹᱲᱤ ᱞᱟᱴᱷᱟᱭᱮᱱᱟ ᱡᱟᱹᱱᱩᱢ ᱡᱷᱟᱹᱱᱴᱤ ᱨᱮ᱾ ᱦᱟᱭ ᱵᱟᱪᱷᱟ ᱨᱮ᱾ ᱦᱟᱲᱟᱢ ᱵᱟ, ᱪᱮᱫᱟᱜ ᱮᱢ ᱛᱤᱸᱜᱩ ᱦᱚᱪᱚ ᱠᱤᱫᱤᱧᱟ? ᱢᱟᱥᱮ ᱞᱟᱹᱭ ᱢᱮ᱾ ᱦᱮᱸ, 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 ᱦᱮᱸ᱾ ᱪᱮᱫᱟᱜ ᱮᱢ ᱛᱤᱸᱜᱩ ᱦᱚᱪᱚ ᱠᱤᱫᱤᱧᱟ? ᱪᱮᱫᱟᱜ ᱤᱧ ᱛᱤᱸᱜᱩ ᱦᱚᱪᱚ ᱠᱮᱫ ᱢᱮᱭᱟ? ᱦᱳᱭ᱾ ᱭᱟ, ᱵᱟᱢ ᱴᱷᱤᱠᱟᱹ ᱞᱮᱜᱼᱟ? ᱵᱟᱹᱧ ᱭᱟ, ᱴᱷᱤᱠᱟᱹ᱾ ᱩᱱᱤ ᱡᱮ ᱵᱟᱨ ᱦᱚᱲ ᱠᱤᱱ ᱯᱟᱨᱚᱢᱮᱱ ᱫᱚ, ᱦᱳᱭ, ᱵᱟᱨ ᱠᱚᱲᱟ ᱦᱚᱲ᱾ ᱠᱩᱲᱤ, ᱦᱮᱸ? ᱦᱳᱭ, ᱦᱳᱭ᱾ ᱦᱟᱱᱟ ᱩᱱᱤ ᱡᱮ ᱢᱤᱫᱴᱟᱝ ᱠᱩᱲᱤ ᱦᱮᱱᱟᱭ ᱫᱚ, ᱩᱱᱤ ᱫᱚ ᱵᱟᱹᱦᱩ ᱠᱩᱲᱤ ᱥᱮ ᱰᱟᱺᱜᱩᱣᱟᱹ ᱠᱩᱲᱤ? ᱭᱟ, ᱤᱧ ᱦᱚᱸ ᱪᱤᱠᱟᱹᱧ ᱵᱟᱲᱟᱭᱟ? ᱟᱢ ᱜᱚᱲᱚᱢ ᱜᱤᱫᱽᱨᱟᱹ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱤᱧ ᱱᱤᱦᱟᱹᱛᱤ ᱱᱚᱣᱟ ᱨᱮᱱᱟᱜ ᱛᱚᱞᱟᱥ ᱠᱟᱹᱴᱤᱡ ᱦᱟᱛᱟᱣ ᱦᱩᱭᱟᱹᱧᱟ᱾ ᱩᱱᱤ ᱵᱟᱹᱦᱩ ᱠᱩᱲᱤ ᱥᱮ ᱰᱟᱺᱜᱩᱣᱟᱹ ᱠᱩᱲᱤ ᱠᱟᱱᱟᱭ, ᱠᱟᱹᱴᱤᱡ ᱥᱩᱨ ᱥᱮᱱ ᱠᱟᱛᱮ ᱧᱮᱞ ᱦᱩᱭᱟᱹᱧᱟ᱾ ᱮ ᱜᱚᱲᱚᱢ ᱵᱟ, ᱱᱤᱛᱚᱜ ᱫᱚ ᱚᱠᱛᱚ ᱵᱟᱹᱱᱩᱜᱼᱟ, ᱪᱚᱞᱚ ᱞᱟᱝ ᱨᱩᱣᱟᱹᱲᱟ ᱪᱚ᱾ ᱚᱠᱛᱚ ᱵᱟᱹᱱᱩᱜᱼᱟ? ᱵᱟᱝᱟ, ᱵᱟᱝᱟ, ᱱᱤᱛᱚᱜ ᱚᱠᱛᱚ ᱵᱟᱹᱪᱩᱜᱼᱟ, ᱪᱚᱞᱚ ᱞᱟᱝ ᱪᱟᱞᱟᱜᱼᱟ᱾ ᱟᱸᱡᱚᱢ ᱢᱮ ᱵᱮᱴᱟ, ᱦᱮᱸ, ᱟᱢ ᱫᱚ ᱵᱚᱨᱚᱢ ᱥᱮᱱᱚᱜ ᱢᱮ, ᱤᱧ ᱫᱚ ᱵᱟᱹᱧ ᱨᱩᱣᱟᱹᱲᱟ᱾ ᱩᱱᱤ ᱛᱩᱱᱠᱷᱤ ᱦᱩᱭᱟᱹᱧᱟ, ᱩᱱᱤ ᱚᱠᱟ ᱞᱮᱠᱟᱱ ᱵᱟᱹᱦᱩ ᱠᱩᱲᱤ ᱠᱟᱱᱟᱭ ᱥᱮ ᱰᱟᱺᱜᱩᱣᱟᱹ ᱠᱩᱲᱤ ᱠᱟᱱᱟᱭ, ᱠᱟᱹᱴᱤᱡ ᱤᱧ ᱧᱮᱞᱮᱭᱟ, ᱵᱩᱡᱷᱟᱹᱣᱮᱭᱟᱹᱧ᱾ ᱵᱟᱠᱷᱟᱡ ᱴᱚᱞᱟ ᱯᱟᱲᱟ ᱡᱩᱫᱤ ᱱᱚᱝᱠᱟᱱ ᱠᱚ ᱠᱚ ᱵᱚᱞᱚᱱᱟ, ᱯᱩᱨᱟᱹ ᱰᱟᱢᱟᱰᱳᱞ ᱩᱛᱟᱹᱨᱚᱜᱼᱟ ᱟᱵᱚ ᱴᱚᱞᱟ ᱠᱚ, ᱵᱩᱡᱷᱟᱹᱣ ᱥᱮ? ᱟᱨ ᱤᱱᱠᱟᱹ ᱱᱤᱝᱠᱟᱹ ᱢᱟ ᱤᱧ ᱢᱟᱹᱡᱷᱤ ᱦᱟᱲᱟᱢ ᱦᱤᱱᱟᱹᱧᱟ, ᱤᱧ ᱜᱚ ᱡᱷᱚᱛᱚ ᱦᱚᱲ ᱜᱮᱠᱚ ᱨᱚᱲᱤᱧᱟ, ᱤᱧ ᱜᱮ ᱦᱟᱸᱜ ᱠᱚ ᱢᱤᱛᱟᱹᱧᱟ, ᱱᱚᱜᱼᱚᱭ ᱱᱚᱝᱠᱟ ᱠᱟᱛᱷᱟ, ᱤᱧ ᱵᱟᱹᱧ ᱥᱟᱦᱟᱣ ᱫᱟᱲᱮᱭᱟᱜᱼᱟ᱾ ᱠᱟᱹᱴᱤᱡ ᱤᱧ ᱞᱟᱹᱭ ᱦᱚᱴᱚ ᱟᱭᱟ, ᱢᱮᱫ ᱛᱤᱧ ᱧᱮᱞᱮᱭᱟ, ᱛᱟᱯᱚᱨᱮᱧ ᱵᱩᱡᱷᱟᱹᱣ ᱟᱭᱟ᱾ ᱵᱩᱡᱷᱟᱹᱣ ᱠᱮᱜ ᱟᱢ ᱤᱧ ᱪᱮᱫ ᱤᱧ ᱞᱟᱹᱭ ᱠᱮᱜᱼᱟ? ᱟᱪᱪᱷᱟ, ᱴᱷᱤᱠ ᱜᱮᱭᱟ ᱫᱩ, ᱟᱢ ᱪᱟᱞᱟᱜ ᱢᱮ, ᱤᱧ ᱫᱩᱧ ᱪᱟᱞᱟᱜ ᱠᱟᱱᱟ᱾ ᱭᱟ, ᱱᱤᱱᱟᱹᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ, ᱢᱮᱫ ᱛᱮᱢ ᱧᱮᱞ ᱠᱮᱫᱮᱭᱟ᱾ ᱟᱢ ᱫᱚ ᱛᱟᱦᱮᱱ ᱢᱮ, ᱤᱧᱤᱧ ᱪᱟᱞᱟᱜ ᱠᱟᱱᱟ᱾ ᱩᱴᱷᱟᱹᱜ ᱟᱢ? ᱦᱳᱭ, ᱤᱧᱤᱧ ᱪᱟᱞᱟᱜ ᱠᱟᱱᱟ᱾ ᱫᱩ, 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 ᱛᱚᱵᱮ ᱥᱮᱱᱚᱜ ᱢᱮ᱾ ᱪᱟᱞᱟᱜ ᱠᱟᱱᱟ, ᱫᱩ᱾ ᱫᱩ, ᱫᱩ, ᱫᱩ᱾ ᱫᱩ, ᱥᱮᱱᱚᱜ ᱢᱮ᱾ ᱦᱟᱯᱮ, ᱤᱧ ᱯᱟᱸᱡᱟ ᱛᱮ ᱦᱩᱭᱟᱹᱧᱟ, ᱩᱱᱠᱤᱱ ᱛᱤᱱᱟᱹᱜ ᱥᱟᱺᱜᱤᱧ ᱠᱤᱱ ᱥᱮᱱᱚᱜ ᱠᱟᱱᱟ᱾ ᱮ ᱜᱚ, ᱱᱩᱭ ᱛᱚᱨᱟ ᱫᱚᱠᱟᱱ ᱥᱮᱴᱮᱨ ᱮᱱᱟ, ᱯᱟᱱ ᱠᱟᱹᱴᱤᱡ ᱠᱤᱨᱤᱧᱟᱹᱧ ᱢᱮ᱾ ᱯᱟᱱᱮᱢ ᱡᱚᱢᱟ? ᱦᱳᱭ᱾ ᱭᱟ, ᱴᱚᱞᱟ ᱛᱟᱞᱟ ᱨᱮᱫᱚ ᱯᱟᱱ ᱠᱚᱢ ᱡᱚᱢᱟ, ᱞᱟᱡᱟᱣ ᱯᱟᱲᱟ ᱠᱟᱛᱷᱟ᱾ ᱟᱢ ᱫᱚ ᱠᱤᱨᱤᱧᱟᱹᱧ ᱢᱮᱥᱮ᱾ ᱡᱚᱢ ᱜᱮᱭᱟᱢ? ᱦᱮᱸ, ᱡᱚᱢ ᱜᱮ᱾ ᱦᱳᱭ, ᱴᱷᱤᱠ ᱜᱮᱭᱟ, ᱟᱹᱜᱩᱣᱟᱢ ᱠᱟᱹᱱᱟᱹᱧ, ᱦᱳᱭ, ᱢᱟ ᱛᱟᱦᱮᱸ ᱦᱟᱛᱟᱲᱚᱜ ᱢᱮ᱾ ᱦᱳᱭ, ᱫᱩ᱾ No, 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 no. ᱮ ᱵᱤᱴᱤ, ᱵᱤᱴᱤ, ᱟᱢ ᱫᱚ ᱰᱟᱺᱜᱩᱣᱟᱹ ᱠᱩᱲᱤ ᱥᱮ ᱵᱟᱹᱦᱩ ᱠᱩᱲᱤ? ᱤᱧ ᱫᱚ ᱵᱟᱹᱦᱩ ᱠᱩᱲᱤ᱾ ᱵᱟᱹᱦᱩ ᱠᱩᱲᱤ? ᱦᱳᱭ᱾ ᱵᱟᱵᱟ ᱨᱮ, ᱵᱟᱵᱟ ᱨᱮ, ᱛᱤᱥ ᱦᱚᱸ ᱵᱟᱹᱧ ᱧᱮᱞᱟᱢ ᱛᱟᱦᱮᱱ ᱡᱤᱵᱚᱱ ᱨᱮ᱾ ᱟᱫᱚ ᱵᱤᱴᱤ, ᱟᱢ ᱫᱚ ᱵᱟᱹᱦᱩ ᱠᱩᱲᱤ ᱠᱟᱱᱟᱢ, ᱥᱟᱹᱲᱤ ᱦᱚᱸ ᱵᱟᱢ ᱦᱚᱨᱚᱜ ᱠᱟᱜᱼᱟ, ᱥᱟᱭᱟ ᱠᱚ ᱵᱟᱹᱱᱩᱜᱼᱟ, ᱡᱟᱹᱠᱤᱴ ᱠᱚ ᱵᱟᱹᱱᱩᱜᱼᱟ, ᱥᱤᱫᱷᱟᱹ ᱥᱩᱴ ᱥᱟᱴ ᱪᱮᱛᱟᱱ ᱨᱮ᱾ ᱮ ᱵᱤᱴᱤ, ᱱᱚᱝᱠᱟ ᱫᱚ ᱵᱟᱭ ᱴᱷᱤᱠ ᱠᱟᱱᱟ᱾ ᱦᱮᱸ? ᱤᱧ ᱞᱟᱹᱜᱤᱫ ᱫᱚ ᱴᱷᱤᱠ ᱜᱮᱭᱟ ᱥᱮ? ᱟᱢ ᱦᱟᱲᱟᱢ ᱦᱚᱲ ᱫᱚ ᱱᱚᱝᱠᱟ ᱜᱮ ᱦᱚᱨᱚᱜ ᱢᱮ, ᱱᱚᱝᱠᱟ ᱜᱮ ᱵᱮᱥᱮᱢ ᱧᱮᱞᱚᱜ ᱠᱟᱱᱟ᱾ ᱱᱚᱝᱠᱟ ᱜᱮ ᱵᱟ? ᱟᱯᱮ ᱫᱚ ᱱᱮᱛᱟᱨ ᱫᱚ ᱱᱚᱝᱠᱟ ᱜᱮᱯᱮ ᱦᱚᱨᱚᱜ ᱛᱮ? ᱟᱞᱮ ᱫᱚ ᱱᱚᱝᱠᱟ ᱜᱮᱞᱮ ᱦᱚᱨᱚᱜᱟ ᱱᱮᱛᱟᱨ ᱫᱚ᱾ ᱠᱷᱟᱹᱞᱤ ᱥᱟᱝᱠᱷᱟ ᱛᱮᱫ ᱠᱟᱹᱴᱤᱡ ᱯᱮ ᱦᱚᱨᱚᱜᱟ, ᱟᱫᱚ ᱫᱚᱛᱚ ᱯᱮᱱᱴ ᱠᱟᱛᱮᱫ ᱜᱮᱯᱮ ᱫᱟᱬᱟ ᱵᱟᱲᱟᱭᱟ ᱵᱟ? ᱟᱯᱮ ᱯᱮ ᱢᱚᱰᱟᱨᱱ ᱯᱷᱮᱥᱚᱱ ᱪᱟᱵᱟᱭᱮᱱᱟ, ᱪᱮᱫ ᱤᱧ ᱞᱟᱹᱭᱟ᱾ ᱟᱹᱛᱩ ᱴᱚᱞᱟ ᱯᱮ ᱦᱤᱡᱩᱜ ᱠᱟᱱᱟ, ᱟᱯᱮ ᱧᱮᱞᱛᱮ ᱟᱹᱛᱩ ᱨᱮᱱ ᱦᱚᱲ ᱠᱚ ᱠᱷᱟᱨᱟᱯ ᱪᱟᱵᱟᱜ ᱫᱚ᱾ ᱢᱟᱥᱮ, ᱢᱟᱥᱮ᱾ ᱪᱮᱫ ᱠᱚ ᱠᱷᱟᱨᱟᱯᱚᱜᱼᱟ? ᱩᱱᱠᱩ ᱫᱚ ᱡᱚᱛᱚ ᱜᱮᱛᱚ ᱵᱮᱥ ᱨᱮ ᱢᱮᱱᱟᱜ ᱠᱚᱣᱟ, ᱤᱧ ᱦᱚᱸ ᱵᱮᱥ ᱨᱮ ᱢᱮᱱᱟᱹᱧᱟ, ᱩᱱᱠᱩ ᱦᱚᱸ ᱵᱮᱥ ᱨᱮᱠᱚ ᱛᱟᱦᱮᱱᱟ᱾ ᱟᱯᱮ ᱠᱩᱲᱤ ᱫᱚ ᱱᱮᱛᱟᱨ ᱠᱚ ᱫᱚ ᱵᱟᱯᱮ ᱵᱩᱡᱷᱟᱹᱜᱼᱟ᱾ ᱵᱟᱝᱟ, ᱵᱟᱝᱟ, ᱟᱫᱚ ᱵᱟᱯᱮ ᱵᱩᱡᱷᱟᱹᱜᱼᱟ, ᱱᱮᱛᱟᱨ ᱠᱚ ᱫᱚ ᱵᱟᱯᱮ ᱵᱩᱡᱷᱟᱹᱜ ᱜᱮᱭᱟ ᱡᱟᱦᱟᱸ ᱛᱤᱱᱟᱹᱜ ᱞᱟᱹᱭ ᱮ ᱜᱚ, ᱨᱮᱦᱚᱸ᱾ ᱪᱮᱫ? ᱟᱹᱰᱤ ᱢᱟᱨᱟᱝ ᱡᱟᱞᱟ ᱠᱟᱛᱷᱟ᱾ ᱪᱮᱫ ᱡᱟᱞᱟ? ᱢᱟᱱᱮ, ᱪᱮᱫ ᱤᱧ ᱞᱟᱹᱭᱟᱢᱟ, ᱟᱞᱚᱢ ᱮᱜᱮᱨᱟ, ᱦᱳᱭ, ᱞᱟᱹᱭᱟᱢᱟᱹᱧ᱾ ᱦᱳᱭ, ᱢᱟ ᱞᱟᱹᱭ ᱢᱮ, ᱵᱟᱹᱧ ᱮᱜᱮᱨᱟ᱾ ᱫᱚᱠᱟᱱ ᱨᱮᱢᱟ ᱯᱟᱱ ᱵᱟᱹᱪᱩᱜᱼᱟ᱾ ᱦᱚᱸ᱾ ᱟᱫᱚ ᱱᱚᱜᱼᱚ ᱱᱟᱧ ᱟᱹᱜᱩ ᱟᱠᱟᱫᱼᱟ, ᱱᱚᱜᱼᱚᱭ ᱥᱚᱯᱷᱚᱞ᱾ ᱤᱧ ᱫᱚ ᱱᱚᱣᱟ ᱫᱚ ᱵᱟᱹᱧ ᱡᱚᱢᱟ, ᱢᱮᱛᱟᱜ ᱢᱮ ᱥᱮ ᱯᱟᱱ ᱟᱹᱜᱩ ᱢᱮ ᱢᱮᱱᱛᱮ᱾ ᱭᱟ, ᱯᱟᱱ ᱫᱚ ᱛᱟᱦᱮᱱᱟ, ᱛᱚᱵᱮ ᱛᱚ ᱟᱢ ᱞᱟᱹᱜᱤᱫ ᱤᱧ ᱜᱚᱪᱷᱟ ᱟᱹᱜᱩᱣᱟᱢᱟ᱾ ᱤᱧ ᱫᱚ ᱯᱟᱱ ᱫᱚᱨᱠᱟᱨ᱾ ᱟᱫᱚ ᱯᱟᱱ ᱫᱚ ᱵᱟᱹᱪᱩᱜᱼᱟ, ᱚᱠᱟᱨᱮ ᱤᱧ ᱫᱚᱧ ᱵᱮᱱᱟᱣᱟ? ᱵᱟᱢ ᱧᱟᱢ ᱫᱟᱲᱮᱭᱟᱹᱧᱟ ᱛᱚ᱾ ᱮ ᱵᱤᱴᱤ, ᱮ ᱵᱤᱴᱤ, ᱮ ᱵᱤᱴᱤ᱾ ᱭᱟ ᱵᱟᱹᱵᱩ, ᱭᱟ ᱱᱩᱭ, ᱩᱱᱤ ᱚᱠᱚᱭ ᱪᱟᱞᱟᱣᱮᱱ ᱫᱚ, ᱚᱠᱚᱭ ᱚᱫᱷᱟᱣ ᱦᱚᱴᱚ ᱠᱟᱜ ᱢᱮ ᱫᱚᱭ, ᱩᱱᱤ ᱫᱚ ᱚᱠᱚᱭ, ᱟᱢ ᱫᱟᱹᱭ ᱠᱟᱱᱟ? ᱦᱮᱴ! ᱩᱱᱤ ᱫᱚ ᱤᱧ ᱫᱟᱹᱭ ᱫᱚᱭ ᱵᱟᱝ ᱠᱟᱱᱟ᱾ ᱛᱚᱵᱮ? ᱩᱱᱤ ᱫᱚ ᱤᱧ ᱵᱟᱹᱦᱩ ᱠᱟᱱᱟ᱾ ᱟᱢ ᱵᱟᱹᱦᱩ ᱠᱟᱱᱟᱭ? ᱤᱧ ᱵᱟᱹᱦᱩ ᱠᱟᱱᱟ᱾ ᱥᱟᱹᱨᱤᱢ ᱞᱟᱹᱭᱮᱜᱼᱟ? ᱮᱠᱫᱚᱢ ᱯᱩᱨᱟᱹ ᱥᱚᱛᱚᱠᱚᱲᱟ ᱥᱚᱭ ᱥᱟᱹᱨᱤᱧ ᱢᱮᱱᱮᱜᱼᱟ᱾ ᱚᱫᱷᱟᱣ ᱚᱫᱷᱟᱣ ᱛᱮ ᱱᱤᱛᱚᱜ ᱜᱮ ᱤᱧᱟᱜ ᱦᱟᱱᱟ ᱠᱚ ᱢᱟ ᱠᱚ, ᱦᱟᱱᱟ ᱠᱚ ᱪᱷᱤᱱ ᱪᱷᱟᱹᱛᱟᱹᱨ ᱪᱟᱵᱟᱭᱮᱱᱟ᱾ ᱪᱷᱤᱱ ᱪᱷᱟᱹᱛᱟᱹᱨ ᱪᱟᱵᱟ ᱠᱮᱜᱼᱟ ᱠᱚ᱾ ᱮ ᱵᱟᱴᱟ, ᱟᱸᱡᱚᱢ ᱢᱮ, ᱦᱟᱱᱟ ᱢᱟᱱᱮ ᱫᱚ ᱰᱩᱵᱷᱤ ᱠᱚ ᱛᱤᱧ ᱢᱟ ᱠᱚ ᱠᱷᱟᱹᱞᱤ ᱠᱚ ᱨᱟᱺᱰᱤ ᱵᱩᱲᱦᱤ ᱥᱤᱞᱯᱤᱧ ᱞᱮᱠᱟ ᱫᱷᱟᱨ ᱫᱷᱟᱨ ᱪᱟᱵᱟ ᱠᱮᱫ᱾ ᱵᱩᱡᱷᱟᱹᱣ ᱠᱮᱜᱼᱟᱹᱧ᱾ ᱵᱮᱴᱟ, ᱟᱸᱡᱚᱢ ᱢᱮ, ᱦᱮᱸ᱾ ᱮ ᱵᱮᱴᱟ, ᱤᱧᱟᱜ ᱠᱟᱛᱷᱟ ᱠᱟᱹᱴᱤᱡ ᱟᱸᱡᱚᱢ ᱢᱮ᱾ ᱟᱸᱡᱚᱢᱮᱜ ᱟᱹᱧ᱾ ᱵᱩᱡᱷᱟᱹᱣ ᱢᱮ᱾ ᱵᱩᱡᱷᱟᱹᱣ ᱵᱟᱹᱧ ᱵᱩᱡᱷᱟᱹᱣ ᱠᱟᱱᱟ, ᱵᱩᱡᱷᱟᱹᱣᱟᱹᱧ ᱢᱮ᱾ ᱵᱩᱡᱷᱟᱹᱣ ᱢᱮ, ᱦᱮᱸ᱾ ᱪᱮᱫ ᱤᱧ ᱢᱮᱛᱟᱢᱟ, ᱟᱸᱡᱚᱢ ᱢᱮ, ᱦᱮᱸ᱾ ᱦᱮᱸ᱾ ᱟᱢ ᱫᱚ ᱧᱮᱞ ᱠᱟᱛᱮ ᱮᱢ ᱵᱟᱯᱞᱟ ᱞᱮᱱᱟ ᱥᱮ ᱵᱤᱱ ᱧᱮᱞ ᱛᱮ? ᱵᱟᱝᱟ, ᱵᱮᱸᱜᱮᱫ ᱯᱷᱟᱨᱪᱟ ᱠᱟᱛᱮ᱾ ᱵᱮᱸᱜᱮᱫ ᱯᱷᱟᱨᱪᱟ ᱠᱟᱛᱮ᱾ ᱦᱮᱸ᱾ ᱭᱟ, ᱟᱫᱚ ᱥᱟᱹᱲᱤ ᱥᱟᱭᱟ ᱵᱟᱢ ᱦᱚᱨᱚᱜ ᱦᱚᱪᱚᱭᱮᱫ ᱠᱟᱱᱟ? ᱟᱫᱚ ᱫᱚᱛᱚ ᱯᱮᱱᱴ ᱫᱚ ᱪᱮᱫᱟᱜ ᱮᱢ ᱦᱚᱨᱚᱜ ᱦᱚᱪᱚᱭᱮ ᱠᱟᱱᱟ, ᱵᱷᱟᱞᱟ ᱞᱟᱹᱭ ᱢᱮ? ᱦᱮᱸ? ᱪᱮᱫ ᱤᱧ ᱞᱟᱹᱭᱟ? ᱦᱮᱸ᱾ ᱢᱟᱹᱡᱩᱣᱟᱜ ᱡᱟᱹᱨᱤ ᱨᱤᱧ ᱯᱟᱲᱟᱣ ᱠᱟᱱᱟ᱾ ᱦᱮᱸ᱾ ᱫᱤᱱ ᱦᱤᱞᱳᱜ ᱞᱟᱜᱟᱣᱟᱹᱧ ᱠᱟᱱᱟ᱾ ᱦᱮᱸ᱾ ᱢᱟᱱᱮ ᱫᱚ ᱫᱤᱱ ᱦᱤᱞᱳᱜ ᱴᱷᱮᱸᱜᱟ ᱛᱮ ᱞᱟᱜᱟᱣᱟᱹᱧ ᱠᱟᱱᱟ᱾ ᱚᱱᱟ ᱠᱷᱟᱹᱛᱤᱨ ᱵᱟ? ᱚᱱᱟ ᱠᱷᱟᱹᱛᱤᱨ ᱟᱡᱟᱜ ᱠᱩᱥᱤ ᱡᱟᱦᱟᱱᱟᱜ ᱮ ᱪᱤᱠᱟᱹᱭᱟ, ᱪᱤᱠᱟᱹ ᱦᱚᱪᱚᱣᱟᱭ ᱠᱟᱹᱱᱟᱹᱧ᱾ ᱟᱨ ᱵᱟᱝᱠᱷᱟᱱ ᱵᱟᱭ ᱜᱟᱱᱚᱜ ᱠᱟᱱᱟ᱾ ᱟᱢ ᱫᱚ ᱛᱤᱥ ᱦᱚᱸ ᱟᱹᱛᱩ ᱫᱤᱥᱚᱢ ᱛᱮᱫᱚ ᱟᱞᱚᱢ ᱦᱤᱡᱩᱜᱼᱟ᱾ ᱟᱫᱚ ᱟᱢ ᱫᱚ ᱚᱱᱟ ᱵᱟᱡᱟᱨ ᱥᱮᱱ ᱨᱮᱜᱮ ᱛᱟᱦᱮᱱ ᱢᱮ᱾ ᱟᱹᱛᱩ ᱫᱤᱥᱚᱢ ᱡᱩᱫᱤ ᱚᱱᱠᱟᱱᱤᱡ ᱮᱢ ᱟᱹᱜᱩᱭᱟ, ᱯᱩᱨᱟᱹ ᱟᱹᱛᱩ ᱴᱚᱞᱟ ᱠᱚ ᱰᱟᱢᱟᱰᱳᱞ ᱪᱟᱵᱟᱜᱼᱟ᱾ ᱵᱩᱡᱷᱟᱹᱣ ᱠᱮᱜ ᱟᱢ ᱵᱟᱹᱵᱩ? ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱦᱚᱸ, ᱦᱚᱸᱧ ᱵᱩᱡᱷᱟᱹᱣ ᱫᱟᱲᱮᱭᱟᱜ᱾